20 ᱩᱢᱮᱨ ᱨᱮᱱ ᱵᱟᱥᱩ ᱫᱤᱱᱟᱹᱢ ᱜᱮ ᱯᱞᱮᱱᱟᱭ, ᱜᱟᱯᱟ ᱠᱷᱚᱱ ᱯᱩᱨᱟᱹ ᱥᱤᱨᱤᱭᱟᱥᱚᱜ ᱟᱹᱧ ᱟᱨ ᱤᱧᱟᱹᱜ ᱠᱩᱠᱢᱩ ᱨᱮᱱᱟᱜ ᱰᱟᱦᱟᱨ ᱨᱮ ᱛᱟᱲᱟᱢᱤᱧ ᱥᱴᱟᱨᱴᱟ᱾ ᱢᱮᱱᱠᱷᱟᱱ ᱫᱚᱥᱟᱨ ᱫᱤᱱ ᱥᱮᱴᱮᱨ ᱞᱮᱱᱠᱷᱟᱱ ᱜᱮ ᱟᱨᱦᱚᱸ ᱰᱤᱢᱳᱴᱤᱵᱷᱮᱴ ᱜᱚᱫᱚᱜ ᱟᱭ᱾ ᱱᱚᱝᱠᱟ ᱯᱞᱮᱱ ᱯᱞᱮᱱ ᱛᱮᱜᱮ ᱢᱤᱫ ᱥᱮᱨᱢᱟ ᱯᱟᱨᱚᱢ ᱜᱚᱫᱚᱜ ᱨᱮᱦᱚᱸ ᱵᱟᱥᱩ ᱠᱳᱱᱳ ᱠᱟᱹᱢᱤ ᱜᱮ ᱵᱟᱝ ᱮ ᱥᱴᱟᱨᱴ ᱫᱟᱲᱮᱭᱟᱫᱟ᱾ ᱱᱩᱭ ᱵᱟᱥᱩ ᱞᱮᱠᱟᱜᱮ ᱱᱚᱣᱟ ᱫᱷᱟᱹᱨᱛᱤ ᱯᱩᱨᱤ ᱨᱮ ᱟᱭᱢᱟ ᱡᱩᱣᱟᱹᱱ ᱠᱚᱲᱟ ᱠᱩᱲᱤ ᱜᱤᱫᱽᱨᱟᱹ ᱟᱠᱚᱣᱟᱜ ᱠᱩᱠᱢᱩ ᱵᱟᱝ ᱠᱚ ᱯᱩᱨᱟᱹᱣ ᱫᱟᱲᱮᱭᱟᱜ ᱠᱟᱱᱟ᱾ ᱦᱟᱱᱠᱩ ᱱᱟᱝᱠᱩᱣᱟᱜ ᱵᱷᱤᱰᱤᱭᱳ ᱧᱮᱞ ᱠᱟᱛᱮ ᱠᱚ ᱠᱟᱹᱴᱤᱡ ᱠᱚ ᱢᱳᱴᱤᱵᱷᱮᱴ ᱜᱚᱫᱚᱜ ᱟᱨ ᱠᱚ ᱯᱞᱮᱱᱟ, ᱦᱤᱡᱩᱜ ᱠᱟᱱ ᱥᱟᱱᱰᱮ ᱥᱮ ᱥᱮᱴᱟᱨᱰᱮ ᱠᱷᱚᱱ ᱠᱟᱹᱢᱤ ᱞᱮ ᱥᱴᱟᱨᱴᱟ᱾ ᱢᱮᱱᱠᱷᱟᱱ ᱚᱱᱟ ᱫᱤᱱ ᱥᱮᱴᱮᱨ ᱞᱮᱠᱷᱟᱱ ᱜᱮ ᱠᱚᱱᱯᱷᱤᱰᱮᱱᱴ ᱪᱟᱵᱟᱜ ᱛᱟᱠᱚᱣᱟ, ᱰᱮᱥᱯᱟᱨᱮᱴ ᱜᱚᱫᱚᱜ ᱟᱠᱚ ᱟᱨ ᱱᱚᱝᱠᱟ ᱱᱚᱝᱠᱟ ᱛᱮᱜᱮ ᱢᱩᱪᱟᱹᱫ ᱨᱮ ᱰᱤᱯᱨᱮᱥᱚᱱ ᱨᱮᱠᱚ ᱪᱟᱞᱟᱜ ᱠᱟᱱᱟ ᱟᱭᱢᱟ ᱡᱩᱣᱟᱹᱱ ᱠᱚᱲᱟ ᱠᱩᱲᱤ ᱜᱤᱫᱽᱨᱟᱹ᱾ ᱣᱟᱨᱞᱰ ᱦᱮᱯᱤᱱᱮᱥ ᱨᱤᱯᱳᱨᱴ 2024 ᱠᱷᱚᱱ ᱵᱟᱰᱟᱭ ᱧᱟᱢᱚᱜ ᱠᱟᱱᱟ, ᱤᱱᱰᱤᱭᱟ ᱨᱮᱱᱟᱜ ᱨᱮᱝᱠ 126, ᱴᱚᱯ 50 ᱨᱮᱦᱚᱸ ᱵᱟᱹᱱᱩᱜ ᱟᱠᱟᱫ ᱵᱚᱱᱟ᱾ ᱨᱟᱹᱥᱠᱟᱹ ᱨᱮ ᱵᱟᱝ ᱛᱟᱦᱮᱸ ᱨᱮᱱᱟᱜ ᱟᱭᱢᱟ ᱠᱟᱨᱚᱱ ᱢᱮᱱᱟᱜ ᱨᱮᱦᱚᱸ, ᱱᱚᱣᱟ ᱦᱚᱸ ᱢᱤᱫᱴᱟᱝ ᱟᱹᱰᱤ ᱢᱟᱨᱟᱝ ᱠᱟᱨᱚᱱ ᱞᱮᱠᱟᱛᱮ ᱧᱮᱞ ᱧᱟᱢᱚᱜ ᱠᱟᱱᱟ᱾ ᱤᱧ ᱛᱮᱦᱮᱧ ᱱᱚᱣᱟ ᱵᱷᱤᱰᱤᱭᱳ ᱛᱟᱞᱟᱛᱮ ᱢᱚᱬᱮ ᱜᱚᱴᱟᱝ ᱜᱩᱰ ᱦᱮᱵᱤᱴ ᱨᱮᱱᱟᱜ ᱠᱟᱛᱷᱟᱧ ᱢᱮᱛᱟ ᱯᱮᱭᱟ, ᱡᱟᱦᱟᱸ ᱠᱚ ᱰᱮᱞᱤ ᱯᱮ ᱯᱨᱮᱠᱴᱤᱥ ᱞᱮᱱᱠᱷᱟᱱ ᱢᱮᱱᱴᱟᱞ ᱦᱮᱞᱛᱷ ᱵᱷᱟᱜᱮ ᱛᱟᱦᱮᱱ ᱛᱟᱯᱮᱭᱟ, ᱠᱚᱱᱯᱷᱤᱰᱮᱱᱴ ᱞᱮᱵᱮᱞ ᱵᱟᱹᱲᱛᱤ ᱛᱟᱯᱮᱭᱟ, ᱥᱟᱶᱛᱮ ᱡᱟᱦᱟᱱᱟᱜ ᱚᱱᱠᱟᱱ ᱤᱢᱯᱚᱨᱴᱮᱱᱴ ᱠᱟᱹᱢᱤ ᱨᱮᱯᱮ ᱟᱬᱜᱚ ᱞᱮᱱᱠᱷᱟᱱ ᱠᱟᱹᱢᱤ ᱨᱮ ᱮᱱᱟᱨᱡᱤ ᱦᱚᱸᱯᱮ ᱧᱟᱢᱟ᱾ ᱟᱨ ᱱᱚᱝᱠᱟ ᱜᱮ ᱰᱮᱞᱤ ᱥᱮ ᱠᱚᱱᱴᱤᱱᱤᱭᱩᱥᱞᱤ ᱡᱩᱫᱤ ᱱᱚᱣᱟ ᱯᱮ ᱯᱨᱮᱠᱴᱤᱥ ᱤᱫᱤᱭᱟ, ᱛᱟᱦᱚᱞᱮ ᱰᱳᱯᱟᱢᱟᱭᱤᱱ ᱦᱚᱸ ᱨᱤᱞᱤᱡᱚᱜ ᱛᱟᱯᱮᱭᱟ ᱟᱨ ᱳᱵᱷᱟᱨᱚᱞ ᱧᱮᱞ ᱞᱮᱱᱠᱷᱟᱱ ᱱᱟᱯᱟᱭ ᱯᱮ ᱛᱟᱦᱮᱱᱟ᱾ ᱱᱚᱢᱵᱚᱨ 1, ᱱᱳ your self, ᱢᱮᱱᱫᱚ ᱟᱢ ᱱᱤᱡᱮᱛᱮ ᱱᱤᱡᱮ ᱩᱯᱨᱩᱢᱚᱜ ᱢᱮ᱾ ᱟᱵᱚ ᱡᱚᱛᱚ ᱦᱚᱲ ᱜᱮ ᱟᱵᱚᱣᱟᱜ ᱟᱥᱯᱟᱥ ᱨᱮ ᱛᱤᱱᱟᱹᱜ ᱦᱚᱲ ᱠᱚ ᱛᱟᱦᱮᱱᱟ, ᱩᱱᱠᱩᱣᱟᱜ ᱠᱮᱨᱮᱠᱴᱟᱨ, ᱢᱚᱛᱤ ᱜᱚᱛᱤ ᱵᱩᱫᱽᱫᱷᱤ ᱥᱟᱱᱟᱢᱟᱜ ᱜᱮᱵᱚᱱ ᱵᱟᱰᱟᱭᱟ, ᱢᱮᱱᱠᱷᱟᱱ ᱟᱵᱚ ᱱᱤᱡᱮ ᱚᱠᱟ ᱞᱮᱠᱟᱱᱟ ᱵᱚᱱ ᱠᱟᱹᱴᱤᱡ ᱦᱚᱸ ᱵᱟᱝᱵᱚᱱ ᱵᱟᱰᱟᱭᱟ ᱟᱨ ᱛᱤᱥ ᱦᱚᱸ ᱵᱟᱰᱟᱭ ᱨᱮᱱᱟᱜ ᱵᱟᱝᱵᱚᱱ ᱴᱨᱟᱭ ᱟᱠᱟᱫᱟ᱾ ᱱᱤᱡᱮ ᱱᱤᱡᱮᱛᱮ ᱠᱩᱠᱞᱤᱢ ᱢᱮ ᱡᱮ ᱟᱢ ᱡᱟᱦᱟᱸ ᱠᱟᱹᱢᱤ ᱠᱚᱨᱟᱣ ᱵᱩᱡᱷᱟᱹᱣᱮᱫ ᱢᱮᱭᱟ, ᱚᱱᱟ ᱠᱤ ᱟᱢ ᱥᱟᱹᱨᱤᱜᱮᱢ ᱠᱚᱨᱟᱣ ᱫᱟᱲᱮᱭᱟᱜᱼᱟ? ᱢᱮᱱᱫᱚ ᱟᱹᱰᱤ ᱦᱚᱲ ᱜᱮ ᱜᱚᱵᱷᱚᱨᱱᱢᱮᱱᱴ ᱡᱚᱵ ᱠᱚᱨᱟᱣ ᱨᱮᱱᱟᱜ ᱤᱪᱪᱷᱟᱹ ᱢᱮᱱᱟᱜ ᱛᱟᱵᱚᱱᱟ᱾ ᱱᱮᱛᱟᱨ ᱫᱤᱱ ᱫᱚ ᱡᱚᱛᱚ ᱦᱚᱲ ᱜᱮᱵᱚᱱ ᱧᱮᱞ ᱧᱟᱢ ᱮᱫᱟ ᱡᱮ ᱜᱚᱵᱷᱚᱨᱱᱢᱮᱱᱴ ᱡᱚᱵ ᱨᱮᱱᱟᱜ ᱠᱚᱢᱯᱤᱴᱤᱥᱚᱱ ᱟᱹᱰᱤ ᱜᱮ ᱡᱟᱹᱥᱛᱤ ᱜᱮᱭᱟ᱾ ᱚᱱᱟᱛᱮ 6 ᱴᱩ 8 ᱜᱷᱚᱱᱴᱟ ᱢᱤᱫ ᱢᱚᱱᱮᱛᱮ ᱯᱟᱲᱦᱟᱣ ᱨᱮᱱᱟᱜ ᱠᱷᱚᱢᱚᱛᱟ ᱢᱮᱱᱟᱜ ᱛᱟᱢ ᱠᱷᱟᱱ, ᱢᱤᱫ ᱫᱤᱱ ᱵᱟᱝ ᱢᱤᱫ ᱫᱤᱱ ᱨᱮᱦᱚᱸ ᱜᱚᱵᱷᱚᱨᱱᱢᱮᱱᱴ ᱡᱚᱵ ᱧᱟᱢ ᱨᱮᱱᱟᱜ ᱯᱨᱚᱵᱟᱵᱤᱞᱤᱴᱤ ᱛᱟᱦᱮᱱ ᱛᱟᱢᱟ, ᱵᱟᱝᱠᱷᱟᱱ ᱵᱟᱝ᱾ ᱟᱨ ᱟᱹᱰᱤ ᱦᱚᱲ ᱜᱮ ᱵᱤᱡᱽᱱᱮᱥ, ᱮᱱᱴᱟᱨᱯᱨᱮᱱᱟᱨᱥᱤᱯ, ᱥᱴᱟᱨᱴᱟᱯ ᱮᱢᱟᱱ ᱠᱚ ᱠᱚᱨᱟᱣ ᱵᱩᱡᱷᱟᱹᱣ ᱵᱚᱱᱟ᱾ ᱱᱚᱣᱟ ᱠᱚ ᱠᱚᱨᱟᱣ ᱞᱟᱹᱜᱤᱫ ᱫᱚ ᱰᱮᱞᱤ ᱚᱯᱷᱞᱟᱭᱤᱱ ᱚᱱᱞᱟᱭᱤᱱ ᱨᱮ ᱱᱟᱣᱟ ᱱᱟᱣᱟ ᱡᱤᱱᱤᱥ ᱥᱮᱬᱟ ᱦᱩᱭᱩᱜ ᱛᱟᱢᱟ᱾ ᱚᱱᱟᱛᱮ ᱦᱟᱱᱠᱩ ᱱᱟᱝᱠᱩᱣᱟᱜ ᱠᱟᱛᱷᱟ ᱛᱮ ᱪᱮᱛᱟᱱ ᱪᱮᱛᱟᱱ ᱵᱟᱝ ᱢᱳᱴᱤᱵᱷᱮᱴ ᱠᱟᱛᱮ ᱱᱤᱡᱮᱛᱮ ᱠᱩᱠᱞᱤ ᱢᱮ ᱥᱮ ᱠᱚᱥᱪᱮᱱᱥᱚᱜ ᱢᱮ᱾ ᱚᱱᱟ ᱠᱩᱠᱞᱤ ᱥᱮ ᱠᱚᱥᱪᱮᱱᱥ ᱨᱮᱱᱟᱜ ᱮᱱᱥᱟᱨ ᱛᱤᱥ ᱜᱮᱢ ᱧᱟᱢᱟ, ᱩᱱ ᱦᱤᱞᱳᱜ ᱠᱷᱚᱱ ᱜᱮ ᱟᱢᱟᱜ ᱥᱟᱠᱥᱮᱥ ᱨᱮᱱᱟᱜ ᱢᱤᱫᱴᱟᱝ ᱥᱴᱮᱯ ᱞᱟᱦᱟᱭᱮᱱ ᱛᱟᱢᱟ᱾ Number 2, become bulletproof to opinion and gossips. ᱢᱮᱱᱫᱚ ᱚᱲᱟᱜ ᱠᱷᱚᱱᱮᱢ ᱩᱰᱩᱠ ᱞᱮᱱᱠᱷᱟᱱ ᱜᱮ ᱯᱮᱲᱟ ᱯᱟᱹᱲᱦᱟᱹ ᱥᱟᱶᱛᱮ ᱫᱤᱥᱚᱢ ᱦᱚᱲ ᱟᱢᱟᱜ ᱤᱫᱤ ᱠᱟᱛᱮ ᱱᱟᱱᱟ ᱦᱩᱱᱟᱹᱨ ᱠᱚ ᱜᱟᱞᱢᱟᱨᱟᱜᱼᱟ ᱟᱢᱟᱜ ᱛᱟᱭᱚᱢ ᱨᱮ᱾ ᱟᱹᱰᱤ ᱦᱚᱲ ᱫᱚ ᱟᱢᱟᱜ ᱠᱟᱹᱢᱤ ᱵᱟᱝ ᱠᱚ ᱵᱩᱡᱽ ᱫᱟᱲᱮᱭᱟᱜ ᱠᱷᱟᱹᱛᱤᱨ ᱠᱷᱮᱯᱟ ᱯᱟᱜᱽᱞᱟ ᱦᱚᱸᱠᱚ ᱢᱮᱛᱟᱢᱟ᱾ ᱪᱮᱫᱟᱜ ᱥᱮ ᱱᱚᱣᱟ ᱤᱫᱤ ᱠᱟᱛᱮ ᱤᱧᱟᱹᱜ ᱟᱹᱰᱤ ᱢᱟᱨᱟᱝ ᱮᱠᱥᱯᱤᱨᱤᱭᱮᱱᱥ ᱢᱮᱱᱟᱜ ᱛᱤᱧᱟᱹ᱾ ᱤᱧ ᱟᱨ ᱫᱩᱞᱟᱞ ᱵᱚᱭᱦᱟᱜ ᱠᱟᱹᱢᱤ ᱟᱞᱮᱨᱮᱱ ᱯᱮᱲᱟ ᱜᱟᱛᱮ ᱠᱚ ᱢᱮᱠᱥᱤᱢᱟᱢ ᱠᱚᱜᱮ ᱠᱚ ᱵᱟᱝ ᱠᱚ ᱵᱩᱡᱽ ᱫᱟᱲᱮᱭᱟᱜ ᱛᱟᱦᱮᱱᱟ᱾ ᱟᱹᱰᱤ ᱵᱟᱨ ᱱᱚᱝᱠᱟ ᱦᱚᱸ ᱟᱸᱡᱚᱢ ᱦᱩᱭ ᱠᱟᱱᱟ, ᱟᱥᱚᱞ ᱠᱟᱹᱢᱤ ᱫᱚ ᱛᱤᱥ ᱵᱤᱱ ᱠᱚᱨᱟᱣ ᱫᱟ? ᱱᱚᱣᱟ ᱠᱚ ᱠᱚᱨᱟᱣ ᱠᱟᱛᱮ ᱪᱮᱫ ᱦᱩᱭᱩᱜ ᱛᱟᱹᱵᱤᱱᱟ? ᱟᱹᱵᱤᱱᱟᱜ ᱞᱟᱭᱤᱯᱷ ᱫᱚ ᱯᱩᱨᱟᱹ ᱜᱮ ᱵᱚᱨᱵᱟᱫ᱾ ᱢᱮᱱᱠᱷᱟᱱ ᱱᱤᱛᱚᱜ ᱯᱨᱮᱡᱮᱱᱴ ᱨᱮ ᱩᱱᱠᱩ ᱦᱚᱲ ᱠᱷᱚᱱ 5x ᱡᱟᱹᱥᱛᱤ ᱞᱤᱧ ᱤᱱᱠᱟᱢ ᱫᱟ, ᱥᱟᱶᱛᱮ ᱯᱟᱨᱥᱚᱱᱟᱞ ᱜᱨᱳᱛᱷ ᱦᱚᱸ ᱟᱹᱰᱤ ᱵᱟᱹᱲᱛᱤ ᱠᱟᱱᱟ᱾ ᱚᱱᱟ ᱠᱷᱟᱹᱛᱤᱨ ᱡᱟᱦᱟᱸᱭ ᱡᱟᱦᱟᱱᱟᱜ ᱠᱚ ᱢᱮᱛᱟ ᱯᱮᱭᱟ, ᱥᱤᱨᱤᱭᱟᱥ ᱟᱞᱚᱯᱮ ᱦᱟᱛᱟᱣᱟ᱾ ᱟᱯᱮ ᱫᱚ ᱟᱯᱮᱭᱟᱜ ᱠᱟᱹᱢᱤ ᱰᱮᱞᱤ ᱠᱚᱨᱟᱣ ᱤᱫᱤ ᱯᱮ᱾ Number 3, be a good listener, ᱢᱮᱱᱫᱚ ᱵᱷᱟᱜᱮ ᱦᱚᱲ ᱟᱸᱡᱚᱢ ᱠᱚ᱾ ᱱᱟᱦᱟᱜ ᱫᱤᱱ ᱨᱮ ᱡᱷᱚᱛᱚ ᱜᱮ ᱟᱹᱰᱤ ᱵᱤᱡᱤ ᱞᱟᱭᱤᱯᱷ ᱥᱴᱟᱭᱤᱞ ᱛᱟᱠᱚ, ᱚᱠᱚᱭ ᱦᱚᱸ ᱚᱠᱚᱭᱟᱜ ᱠᱟᱛᱷᱟ ᱵᱟᱝ ᱠᱚ ᱟᱸᱡᱚᱢᱟ᱾ ᱤᱢᱯᱚᱨᱴᱮᱱᱴ ᱢᱤᱴᱤᱝ, ᱵᱟᱯᱞᱟ, ᱵᱷᱟᱸᱰᱟᱱ ᱚᱲᱟᱜ ᱠᱚᱨᱮ ᱡᱷᱚᱛᱚ ᱦᱚᱲ ᱠᱚ ᱞᱟᱹᱭᱟ, ᱵᱟᱴ ᱟᱸᱡᱚᱢ ᱛᱮᱱ ᱫᱚ ᱚᱠᱚᱭ ᱦᱚᱸ ᱵᱟᱹᱱᱩᱜ ᱟᱠᱟᱫ ᱠᱚᱣᱟ᱾ ᱚᱱᱟᱛᱮ ᱟᱢ ᱫᱚ ᱢᱤᱴᱤᱝ ᱨᱮ ᱚᱯᱳᱡᱤᱴ ᱯᱟᱨᱥᱮᱱᱟᱜ ᱠᱟᱛᱷᱟ ᱠᱚ ᱟᱸᱡᱚᱢ ᱢᱮ ᱟᱨ ᱩᱱᱤ ᱴᱷᱮᱱ ᱠᱷᱚᱱ ᱱᱟᱯᱟᱭ ᱥᱠᱤᱞᱥ ᱠᱚ ᱥᱮᱬᱟ ᱡᱚᱝ ᱢᱮ᱾ ᱟᱢᱟᱜ ᱱᱚᱝᱠᱟᱱ ᱦᱟᱢᱵᱮᱞ ᱟᱪᱟᱨ ᱵᱮᱵᱚᱦᱟᱨ ᱧᱮᱞᱛᱮ ᱦᱚᱲ ᱠᱚ ᱤᱢᱯᱨᱮᱥᱚᱜᱼᱟ᱾ ᱮᱸᱰᱮᱠᱷᱟᱱ ᱜᱮ ᱟᱢᱟᱜ ᱠᱚᱱᱯᱷᱤᱰᱮᱱᱴ ᱞᱮᱵᱮᱞ ᱦᱚᱸ ᱟᱨᱚ ᱤᱱᱠᱨᱤᱡᱚᱜ ᱛᱟᱢᱟ᱾ Number 4, I control the pressure, pressure don't control me. Keep training your brain on this one things. ᱢᱮᱱᱫᱚ ᱟᱢ ᱡᱟᱦᱟᱸ ᱠᱟᱹᱢᱤ ᱨᱮ ᱨᱟᱹᱥᱠᱟᱹᱢ ᱧᱟᱢᱟ, ᱚᱱᱟ ᱡᱤᱱᱤᱥ ᱠᱚ ᱟᱢ ᱱᱤᱡᱮᱛᱮ ᱠᱚᱱᱴᱨᱳᱞ ᱥᱮᱬᱟᱭ ᱢᱮ᱾ ᱥᱳᱥᱟᱞ ᱢᱤᱰᱤᱭᱟ ᱨᱮ ᱛᱤᱱ ᱜᱷᱟᱹᱲᱤᱡ ᱴᱟᱭᱤᱢ ᱮᱢ ᱣᱮᱥᱴ ᱫᱟ, ᱚᱱᱟ ᱫᱚ ᱟᱢ ᱱᱤᱡᱮᱛᱮ ᱰᱤᱥᱟᱭᱤᱰ ᱢᱮ᱾ ᱰᱮᱞᱤ ᱛᱤᱱᱟᱹᱜ ᱥᱤᱜᱟᱨᱮᱴ ᱮᱢ ᱧᱩᱭᱟ ᱥᱮ ᱵᱟᱢ ᱧᱩᱭᱟ, ᱚᱱᱟ ᱫᱚ ᱟᱢ ᱱᱤᱡᱮᱛᱮ ᱰᱤᱥᱟᱭᱤᱰ ᱢᱮ᱾ ᱢᱩᱵᱷᱤ ᱛᱤᱱ ᱜᱷᱟᱹᱲᱤᱡ ᱮᱢ ᱧᱮᱞᱟ, ᱚᱱᱟ ᱦᱚᱸ ᱟᱢ ᱱᱤᱡᱮᱛᱮ ᱠᱚᱱᱴᱨᱳᱞ ᱢᱮ᱾ Start controlling your pleasure. ᱱᱚᱣᱟ ᱡᱩᱫᱤᱢ ᱫᱟᱲᱮ ᱠᱟᱣᱫᱟ, ᱛᱟᱦᱚᱞᱮ ᱚᱠᱚᱭ ᱦᱚᱸ ᱟᱢᱟᱜ ᱥᱟᱠᱥᱮᱥ ᱵᱟᱝ ᱠᱚ ᱟᱴᱚᱠ ᱫᱟᱲᱮᱭᱟᱜᱼᱟ᱾ Number 5, take healthy food. ᱟᱢ ᱡᱩᱫᱤ ᱟᱢᱟᱜ ᱦᱚᱲᱢᱚ ᱨᱮ ᱵᱟᱹᱲᱤᱡ ᱡᱚᱢᱟᱜ ᱧᱩᱣᱟᱜ ᱮᱢ ᱡᱚᱢᱟ, ᱢᱩᱪᱟᱹᱫ ᱨᱮ ᱢᱤᱫ ᱫᱤᱱ ᱫᱚ ᱰᱟᱭᱡᱮᱥᱴ ᱯᱨᱚᱵᱞᱮᱢ ᱦᱩᱭᱩᱜ ᱛᱟᱢᱟ᱾ ᱩᱱ ᱫᱚ ᱟᱢᱟᱜ ᱦᱚᱲᱢᱚ ᱦᱚᱸ ᱵᱟᱹᱲᱤᱡᱚᱜ ᱛᱟᱢᱟ᱾ ᱦᱚᱲᱢᱚ ᱵᱟᱹᱲᱤᱡ ᱞᱮᱱᱠᱷᱟᱱ ᱵᱨᱮᱱ ᱦᱚᱸ ᱴᱷᱤᱠ ᱴᱷᱟᱠ ᱵᱟᱝ ᱮ ᱠᱟᱹᱢᱤ ᱛᱟᱢᱟ᱾ ᱟᱨ ᱡᱷᱚᱛᱚ ᱜᱮᱛᱚ ᱵᱨᱮᱱ ᱨᱮᱱᱟᱜ ᱠᱷᱮᱞ ᱠᱟᱱᱟ᱾ ᱦᱚᱲᱢᱚ ᱜᱮ ᱡᱩᱫᱤ ᱵᱷᱟᱜᱮ ᱵᱟᱝ ᱛᱟᱦᱮᱸ, ᱢᱟᱨᱟᱝ ᱢᱟᱨᱟᱝ ᱠᱩᱠᱢᱩ ᱯᱩᱨᱟᱹᱣ ᱟᱢ ᱪᱤᱠᱟᱹᱛᱮ? ᱚᱱᱟᱛᱮ ᱦᱮᱞᱫᱤ ᱯᱷᱩᱰ ᱡᱚᱢ ᱢᱮ, ᱦᱚᱲᱢᱚ ᱡᱤᱣᱤ ᱡᱚᱛᱚᱱ ᱡᱚᱜᱟᱣ ᱛᱟᱢ᱾ ᱱᱚᱜᱼᱚᱭ ᱡᱮ ᱱᱩᱱ ᱢᱟᱨᱟᱝ ᱢᱟᱨᱟᱝ ᱠᱟᱛᱷᱟ ᱠᱚᱧ ᱢᱮᱛᱟᱫ ᱯᱮᱭᱟ, ᱱᱚᱣᱟ ᱠᱚ ᱥᱟᱱᱟᱢᱟᱜ ᱜᱮ ᱤᱧᱟᱹᱜ ᱯᱟᱨᱥᱚᱱᱟᱞ ᱮᱠᱥᱯᱤᱨᱤᱭᱮᱱᱥ ᱠᱷᱚᱱᱤᱧ ᱢᱮᱛᱟᱫ ᱯᱮᱭᱟ᱾ ᱡᱟᱦᱟᱸᱭ ᱥᱟᱹᱨᱤ ᱥᱟᱹᱨᱤ ᱜᱮ ᱟᱯᱮᱭᱟᱜ ᱚᱴᱠᱟ ᱫᱷᱚᱨᱟ ᱞᱟᱭᱤᱯᱷ ᱥᱴᱟᱭᱤᱞ ᱪᱮᱧᱡᱽ ᱨᱮᱱᱟᱜ ᱤᱪᱪᱷᱟᱹ ᱢᱮᱱᱟᱜ ᱛᱟᱯᱮᱭᱟ, ᱱᱚᱣᱟ ᱦᱮᱵᱤᱴᱥ ᱠᱚ ᱜᱟᱯᱟ ᱠᱷᱚᱱ ᱜᱮ ᱯᱨᱮᱠᱴᱤᱥ ᱥᱴᱟᱨᱴ ᱛᱟᱵᱚᱱ ᱯᱮ ᱟᱨ ᱞᱟᱦᱟ ᱥᱮᱫ ᱪᱟᱞᱟᱜ ᱛᱟᱵᱚᱱ ᱯᱮ᱾ ᱢᱩᱪᱟᱹᱫ ᱨᱮ ᱱᱚᱣᱟ ᱜᱮ ᱥᱟᱱᱟᱢ ᱦᱚᱲ ᱠᱚᱴᱷᱮᱱ ᱤᱧᱟᱹᱜ ᱨᱤᱠᱩᱭᱮᱥᱴ ᱛᱟᱦᱮᱱ ᱠᱟᱱᱟ, ᱵᱷᱤᱰᱤᱭᱳ ᱚᱠᱚᱭ ᱚᱠᱟ ᱞᱮᱠᱟ ᱯᱮ ᱵᱩᱡᱽ ᱠᱮᱫᱟ, ᱞᱟᱭᱤᱠ, ᱥᱮᱭᱟᱨ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱥᱟᱱᱟᱢ ᱠᱚᱜᱮ ᱡᱚᱦᱟᱨ᱾